ᱞᱮ, ᱦᱮ ᱵᱟᱵᱟ, ᱦᱮ ᱵᱟᱵᱟ, ᱦᱮ ᱵᱟᱵᱟ᱾ ᱜᱤᱫᱤ! ᱟᱹᱰᱤ ᱡᱚᱵᱚᱨᱡᱚᱥᱛ ᱞᱤᱧ ᱟᱹᱭᱠᱟᱹᱣ ᱠᱮᱫᱟ᱾ ᱴᱷᱤᱠ᱾ ᱟᱢᱟᱜ ᱵᱷᱤᱰᱤᱭᱳ ᱟᱹᱰᱤ ᱠᱟᱡᱟᱠ ᱞᱤᱧ ᱧᱮᱞᱟ᱾ ᱦᱮᱸ᱾ ᱴᱷᱤᱠ᱾ ᱞᱟᱹᱭ ᱯᱮ ᱛᱟᱵᱚᱱ, ᱪᱮᱫ ᱞᱮᱠᱟ ᱯᱮ ᱵᱩᱡᱷᱟᱹᱣ ᱠᱮᱜᱼᱟ? ᱡᱟᱢᱠᱟᱣ ᱥᱮ ᱵᱟᱝ? ᱟᱹᱰᱤ ᱡᱟᱢᱠᱟᱣ, ᱟᱹᱰᱤ ᱡᱟᱢᱠᱟᱣ᱾ ᱫᱟᱠᱟ ᱵᱟᱵᱤᱱ ᱡᱚᱢᱟ ᱦᱳ? ᱫᱮᱞᱟ ᱟᱫᱚ, ᱱᱩᱠᱩ ᱠᱚ ᱫᱟᱠᱟ ᱠᱚ ᱨᱮᱯᱮᱡ ᱠᱟᱱ ᱛᱟᱞᱮᱭᱟ᱾ ᱦᱮᱸ᱾ ᱦᱳᱭ᱾ ᱡᱤᱞ ᱠᱚ ᱟᱹᱜᱩ ᱠᱟᱫ ᱛᱚ ᱱᱚᱜᱼᱚᱭ ᱛᱟᱨᱟ᱾ ᱯᱩᱨᱟᱹ ᱥᱤᱵᱤᱞ ᱜᱮ᱾ ᱱᱚᱛᱮ ᱨᱮ ᱢᱟᱹᱞᱤᱠ ᱠᱟᱱ ᱛᱟᱞᱮᱭᱟ ᱠᱚ ᱚᱠᱚᱭ ᱠᱚᱪᱚ᱾ ᱦᱮᱸ᱾ ᱡᱤᱞ ᱩᱛᱩ ᱨᱮᱢᱟ ᱟᱹᱰᱤ ᱜᱟᱱ ᱢᱟᱹᱞᱤᱠ ᱠᱚ ᱩᱰᱩᱠᱚᱜ ᱫᱚ᱾ ᱠᱤᱥᱱᱤ ᱞᱮᱠᱟ ᱠᱚ ᱨᱮᱯᱮᱡ ᱠᱟᱱ ᱛᱟᱞᱮᱭᱟ᱾ ᱦᱳᱭ, ᱱᱚᱜᱼᱚᱭ ᱱᱩᱠᱩ ᱧᱮᱞ ᱠᱚᱯᱮ᱾ ᱪᱮᱨᱚ ᱵᱮᱨᱚᱜ ᱠᱟᱱᱟ ᱠᱚ ᱠᱤᱥᱱᱤ ᱞᱮᱠᱟ᱾ ᱩᱱᱟᱹᱜ ᱠᱚ ᱛᱟᱨᱟᱱ ᱞᱟᱭᱤᱱ ᱠᱟᱱᱟ ᱠᱚ᱾ ᱟᱨ ᱟᱹᱞᱤᱧ ᱫᱚ ᱯᱟᱛᱲᱟ ᱥᱩᱨ ᱦᱚᱪᱚ ᱟᱠᱟᱫ ᱞᱤᱧ ᱛᱮᱠᱚ ᱢᱮᱛᱟᱞᱤᱧ ᱠᱟᱱᱟ ᱠᱚ, "ᱞᱩ ᱟᱹᱵᱤᱱ ᱟᱞᱮ ᱱᱟᱦᱟᱜ", ᱟᱫᱚ ᱟᱠᱚ ᱫᱚᱠᱚ ᱞᱟᱭᱤᱱ ᱠᱟᱱᱟ ᱠᱤᱥᱱᱤ ᱞᱮᱠᱟ᱾ ᱪᱮᱨᱚ ᱵᱮᱨᱚ ᱟᱱᱛᱮ ᱦᱟᱱᱠᱩ ᱠᱚ᱾ ᱟᱭᱳ ᱦᱚᱲ ᱢᱟ ᱯᱨᱟᱭ ᱡᱚᱛᱚ ᱠᱚ ᱛᱟᱭᱱᱚᱢ ᱫᱚ ᱚᱲᱟᱜ ᱠᱚᱨᱮ᱾ ᱟᱫᱚ ᱱᱟᱦᱟᱜ ᱩᱱᱟᱹᱜ ᱜᱷᱟᱹᱲᱤ ᱛᱟᱺᱜᱤ ᱯᱚᱨᱮ ᱱᱟᱦᱟᱜ ᱵᱩᱞᱩᱝ ᱟᱨ ᱢᱟᱹᱨᱤᱪ ᱟᱨ ᱱᱚᱣᱟ ᱪᱮᱫ ᱠᱟᱱᱟ, ᱱᱤᱵᱩ, ᱤᱱᱟᱹ ᱦᱮᱡ ᱟᱠᱟᱱᱟ᱾ ᱫᱟᱠᱟ ᱱᱟᱦᱟᱜ ᱛᱤᱨᱮ ᱦᱤᱡᱩᱜ ᱠᱟᱱᱟ ᱦᱟᱯᱮ᱾ ᱱᱩᱠᱤᱱ ᱫᱚ ᱥᱟᱫᱟ ᱦᱚᱸ ᱟᱨ ᱡᱤᱞ ᱦᱚᱸ ᱵᱟᱱᱟᱨ ᱠᱤᱱ ᱡᱚᱢᱮᱜᱼᱟ᱾ ᱞᱟᱭᱤᱴ ᱠᱚ ᱨᱚᱝᱜᱤᱱ ᱡᱩᱞᱩᱜ ᱠᱟᱱᱟ᱾ ᱥᱮ ᱵᱟᱢ ᱡᱚᱢᱟ? ᱱᱩᱭ ᱥᱟᱨ ᱫᱚ ᱠᱷᱟᱹᱞᱤ ᱥᱟᱫᱟ ᱥᱩᱢᱩᱝ ᱮ ᱡᱚᱢᱮᱜᱼᱟ᱾ ᱱᱩᱭ ᱛᱟᱞᱮ ᱫᱚ᱾ ᱟᱫᱚ ᱱᱤᱛ ᱮᱱᱟ ᱱᱟᱦᱟᱜ ᱠᱚ ᱩᱭᱦᱟᱹᱨ ᱟᱠᱟᱫ ᱞᱤᱧᱟ, ᱟᱹᱜᱩᱣᱟᱞᱤᱧ ᱠᱟᱱᱟ ᱠᱚ᱾ ᱦᱮᱸ, ᱫᱟᱠᱟ ᱥᱮᱴᱮᱨᱮᱱᱟ᱾ ᱟᱨ ᱠᱟᱹᱴᱤᱡ ᱫᱟᱠᱟ ᱫᱮ᱾ ᱟᱨᱚ ᱤᱧ ᱫᱚ ᱟᱹᱰᱤ ᱡᱚᱢ ᱜᱤᱫᱽᱨᱟᱹ ᱠᱟᱹᱱᱟᱹᱧ, ᱨᱮᱸᱜᱮᱡ ᱜᱤᱫᱽᱨᱟᱹ ᱠᱟᱹᱱᱟᱹᱧ᱾ ଖାଇସାର, ମୁଁ ଅଛି ଦେବି। ᱟᱪᱪᱷᱟ᱾ ଚାଉଳଟା ବି ଏକ ନମ୍ବର ଅଛି। ᱟᱫᱚ ᱤᱧ ᱦᱚᱸ ᱱᱟᱦᱟᱜ ᱫᱟᱹᱞ ᱠᱚ ᱥᱚᱵᱽᱡᱤ ᱠᱚᱠᱚ ᱮᱢᱟᱫᱤᱧᱟ᱾ ᱟᱫᱚ ᱱᱤᱛᱚᱜ ᱫᱚ ᱤᱧ ᱦᱚᱸᱧ ᱡᱚᱢ ᱞᱮ ᱛᱟᱵᱚᱱ ᱜᱮ᱾ ᱱᱚᱣᱟ ᱠᱟᱵᱽᱡᱤ ᱠᱚ ᱱᱟᱥᱮᱱᱟᱜ ᱵᱚᱰᱚᱡ ᱧᱚᱜ ᱠᱟᱛᱮ, ᱵᱚᱰᱚᱡ ᱟᱨ ᱨᱚᱰᱚᱡ, ᱦᱮᱸ ᱪᱮ? ᱵᱚᱰᱚᱡ ᱡᱟᱦᱟᱸ ᱱᱟᱦᱟᱜ, ᱚᱱᱟᱜᱮ ᱨᱚᱰᱚᱡ ᱫᱚ᱾ ᱦᱳᱭ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱛᱟᱵᱚᱱ ᱛᱤᱱᱟᱹᱜ? ᱛᱮᱦᱮᱧ ᱫᱚ ᱱᱟᱜ ᱛᱟᱵᱚᱱ 18 ᱛᱟᱹᱨᱤᱠᱷ᱾ ᱟᱨ ᱛᱮᱦᱮᱧ ᱪᱟᱞᱟᱣ ᱧᱤᱫᱟᱹ ᱫᱚ ᱱᱟᱜ ᱱᱚᱰᱮ ᱱᱟᱨᱟᱭᱚᱱᱯᱩᱨ ᱞᱮ ᱯᱨᱳᱜᱨᱟᱢ ᱠᱮᱜᱼᱟ᱾ ᱟᱨ ᱱᱤᱛᱚᱜ ᱫᱚ ᱱᱟᱜ ᱯᱨᱳᱜᱨᱟᱢ ᱪᱟᱵᱟ ᱟᱠᱟᱱᱟ, ᱚᱱᱛᱮ ᱨᱮ ᱥᱴᱮᱡᱽ ᱠᱚᱠᱚ ᱥᱟᱢᱴᱟᱣᱮᱫᱼᱟ᱾ ᱟᱨ ᱛᱮᱦᱮᱧ ᱫᱚ ᱠᱚᱰᱟ ᱨᱮᱭᱟᱲ ᱠᱟᱱ ᱛᱟᱦᱮᱸᱫ ᱵᱷᱟᱹᱭ, ᱪᱮᱫ ᱮᱢ ᱞᱟᱹᱭᱟ? ᱦᱚᱞᱟ ᱢᱟᱦᱫᱮᱨ ᱫᱚ ᱩᱱᱟᱹᱜ ᱵᱟᱝ ᱨᱟᱵᱟᱝ ᱠᱟᱱ ᱛᱟᱦᱮᱸᱫ, ᱛᱚ ᱛᱮᱦᱮᱧ ᱫᱚ ᱠᱟᱹᱴᱤᱡ ᱨᱮᱭᱟᱲ ᱫᱷᱟᱨᱟ ᱵᱩᱡᱷᱟᱹᱣ ᱮᱱᱟ, ᱦᱮᱸ ᱪᱮ? ᱟᱫᱚ ᱦᱚᱲ ᱱᱟᱥᱮᱱᱟᱜ ᱠᱚ ᱠᱚᱢ ᱫᱷᱟᱨᱟ ᱧᱚᱜ ᱞᱮᱱ ᱜᱮᱭᱟ, ᱟᱫᱚ ᱫᱚᱢᱮ ᱫᱚ ᱵᱟᱠᱚ ᱠᱚᱢ ᱟᱠᱟᱱᱟ, ᱛᱚ ᱦᱟᱞᱠᱟ ᱠᱚ ᱠᱚᱢ ᱧᱚᱜ ᱞᱮᱱ ᱜᱮᱭᱟ᱾ ᱟᱫᱚ ᱛᱟᱵᱚᱱ ᱱᱚᱰᱮ ᱱᱟᱜ ᱟᱹᱰᱤ ᱜᱟᱱ ᱯᱷᱮᱱᱥ ᱠᱚᱠᱚ ᱦᱮᱡ ᱞᱮᱱᱟ, ᱡᱚᱴᱟᱣ ᱠᱚ, ᱦᱮᱸ ᱪᱮ? ᱛᱚ ᱟᱫᱚ ᱤᱧ ᱢᱟ ᱱᱟᱜ ᱯᱩᱨᱟᱹ ᱵᱤᱡᱤ ᱨᱤᱧ ᱛᱟᱦᱮᱸ ᱠᱟᱱᱟ, ᱥᱟᱢᱟᱱ ᱥᱟᱢᱴᱟᱣ ᱠᱚ᱾ ᱟᱫᱚ ᱩᱱᱠᱩ ᱥᱟᱞᱟᱜ ᱵᱞᱚᱜᱤᱝ ᱦᱚᱸ ᱵᱟᱝ ᱜᱟᱱ ᱞᱮᱱᱟ, ᱦᱮᱸ ᱪᱮ? ᱟᱫᱚ ᱟᱠᱚ ᱜᱮ ᱱᱟᱜ ᱥᱮᱞᱯᱷᱤ ᱠᱚᱠᱚ ᱦᱟᱛᱟᱣ ᱵᱟᱲᱟ ᱠᱮᱜᱼᱟ᱾ ᱟᱫᱚ ᱡᱟᱦᱟᱸ ᱛᱤᱱᱟᱹᱜ ᱵᱚᱭᱦᱟ ᱠᱚᱯᱮ ᱦᱮᱡ ᱞᱮᱱ ᱛᱟᱵᱚᱣᱟ ᱟᱨ ᱱᱚᱣᱟ ᱵᱞᱚᱜ ᱵᱷᱤᱰᱤᱭᱳ ᱯᱮ ᱧᱮᱞᱮᱫ ᱠᱷᱟᱱ ᱫᱚ, ᱟᱨ ᱱᱚᱣᱟ ᱵᱷᱤᱰᱤᱭᱳ ᱯᱟᱦᱴᱟ ᱥᱮᱫ ᱠᱷᱚᱱᱟᱜ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱡᱟᱦᱳ ᱟᱯᱮ ᱯᱮ ᱠᱩᱥᱤᱭᱮᱱᱟ, ᱨᱟᱹᱥᱠᱟᱹᱭᱮᱱᱟ ᱯᱮ, ᱟᱨ ᱤᱧ ᱥᱟᱞᱟᱜ ᱯᱮ ᱧᱟᱯᱟᱢᱮᱱᱟ, ᱦᱮᱸ ᱪᱮ? ᱛᱚ ᱴᱷᱤᱠ ᱜᱮᱭᱟ ᱛᱟᱵᱚᱱ, ᱟᱫᱚ ᱢᱤᱫᱴᱟᱝ ᱵᱚᱭᱦᱟ ᱱᱟᱜ ᱠᱚᱢᱮᱱᱴ ᱮᱫ ᱛᱟᱦᱮᱸᱫ, "ᱫᱟᱫᱟ, ᱠᱤᱪᱷᱩ ᱡᱟᱛᱨᱟ ᱱᱟᱜ ᱡᱷᱚᱞᱚᱠ ᱫᱮᱠᱷᱟᱣ ᱟᱞᱮ ᱢᱮ᱾" ᱛᱚ ᱦᱟᱞᱠᱟ ᱥᱟ ᱢᱤᱫᱴᱟᱝ ᱡᱷᱚᱞᱚᱠ ᱵᱚᱱ ᱧᱮᱞ ᱞᱮᱜᱮ᱾ ᱞᱮ, ᱦᱮ ᱵᱟᱵᱟ, ᱦᱮ ᱵᱟᱵᱟ, ᱦᱮ ᱵᱟᱵᱟ, ᱜᱤᱫᱤ! ᱱᱩᱱᱟᱹᱜ ᱧᱤᱫᱟᱹ ᱱᱚᱰᱮ ᱫᱚ ᱪᱮᱫᱟᱜ? ᱱᱟᱱᱟᱱ ᱥᱮᱨᱢᱟ ᱱᱟᱯᱟᱭ ᱠᱚ ᱱᱩᱭ ᱦᱟᱲᱟᱢ ᱜᱤᱫᱤ᱾ ᱟᱢ ᱧᱮᱞᱛᱮ ᱟᱥᱟ ᱵᱷᱚᱨᱥᱟᱭ ᱩᱰᱟᱹᱣ ᱟᱬᱜᱚ ᱠᱟᱱᱟ ᱨᱩᱯᱟᱹᱞᱤ᱾ ᱢᱮᱱᱠᱷᱟᱱ ᱱᱚᱰᱮ ᱫᱚ ᱪᱮᱫᱟᱜ? ᱪᱟᱨᱟ ᱧᱮᱞᱛᱮ ᱨᱩᱯᱟᱹᱞᱤ᱾ ᱨᱮᱸᱜᱮᱡ ᱡᱟᱞᱟᱛᱮ ᱨᱩᱯᱟᱹᱞᱤ᱾ ᱤᱧ ᱫᱚ ᱪᱟᱞᱟᱣ ᱦᱚᱪᱚᱣᱟᱹᱧ ᱢᱮ᱾ ᱛᱟᱞᱟ ᱥᱤᱸᱜᱟᱹᱲ ᱮᱠᱞᱟ ᱨᱮ ᱧᱟᱢ ᱠᱟᱛᱮ ᱟᱞᱚᱢ ᱦᱚᱨᱚᱵᱚᱨᱚᱧᱟ᱾ ᱳᱭ ᱨᱩᱯᱟᱹᱞᱤ, ᱟᱢ ᱱᱚᱰᱮ ᱠᱷᱚᱱᱮᱢ ᱪᱟᱞᱟᱣ ᱞᱮᱱᱠᱷᱟᱱ ᱡᱟᱞᱟ ᱡᱟᱯᱟᱱ ᱦᱟᱲᱟᱢ ᱜᱤᱫᱤ ᱨᱮᱸᱜᱮᱡ ᱛᱮᱫᱚ ᱵᱟᱭ ᱜᱩᱡᱩᱜ ᱛᱮ᱾ ᱟᱫᱚ ᱛᱚᱵᱮ? ᱩᱫ ᱢᱮ ᱞᱟᱹᱜᱤᱫ ᱮ ᱪᱟᱦᱟᱵ ᱟᱠᱟᱜᱼᱟ᱾ ᱵᱟᱢ ᱧᱮᱞᱮ ᱠᱟᱱᱟ? ᱟᱢᱟᱜ ᱤᱛᱤᱞ ᱦᱚᱲᱢᱚ ᱧᱮᱞᱛᱮ ᱚᱠᱟ ᱞᱮᱠᱟ ᱴᱷᱚᱱᱴᱟ ᱛᱟᱭᱮᱢ ᱢᱚᱨᱚᱛ ᱵᱟᱲᱟᱭᱮᱜᱼᱟ᱾ ᱵᱚᱛᱚᱨ ᱜᱚᱫ ᱮᱱᱟᱢ᱾ ᱦᱟᱯᱮ ᱥᱟᱞᱟᱢ ᱛᱷᱟᱨ ᱛᱷᱟᱨᱚᱜᱼᱟ ᱨᱩᱯᱟᱹᱞᱤ᱾ ᱱᱩᱭ ᱦᱟᱲᱟᱢ ᱜᱤᱫᱤ ᱟᱡᱟᱜ ᱰᱷᱟᱞᱠᱟ ᱯᱷᱟᱹᱠᱬᱟᱹᱜ ᱛᱮ ᱦᱟᱹᱨᱩᱵ ᱯᱚᱴᱚᱢ ᱠᱩᱭᱫᱟᱹ ᱢᱮᱛᱮ ᱟᱡᱟᱜ ᱢᱟᱹᱨᱩᱲ ᱢᱟᱪᱷᱚᱱᱴᱟ ᱛᱮ ᱛᱷᱟᱨ ᱯᱷᱟᱜᱽᱞᱚ ᱥᱤᱲᱟᱹᱝ ᱪᱟᱵᱟ ᱢᱮᱭᱟ᱾ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ᱾ ᱛᱟᱨᱯᱚᱨᱮ ᱱᱤᱛᱚᱜ ᱫᱚ ᱱᱟᱦᱟᱜ ᱵᱚᱱ ᱥᱟᱢᱟᱱ ᱠᱚᱵᱚᱱ ᱥᱟᱢᱴᱟᱣ ᱨᱮᱰᱤ ᱟᱠᱟᱜᱼᱟ ᱟᱨ ᱜᱚᱜ ᱟᱠᱟᱜᱼᱟ ᱵᱚᱱ᱾ ᱟᱨ ᱛᱟᱵᱚᱱ ᱛᱮᱦᱮᱧ ᱫᱚ ᱱᱟᱦᱟᱜ ᱯᱨᱳᱜᱨᱟᱢ ᱢᱮᱱᱟᱜ ᱛᱟᱵᱚᱣᱟ, ᱪᱮᱫ ᱜᱚᱸᱡᱽ ᱪᱚ ᱦᱟᱯᱮ ᱱᱟᱦᱟᱜ᱾ ᱛᱮᱦᱮᱧ ᱫᱚ ᱱᱟᱦᱟᱜ ᱯᱨᱳᱜᱨᱟᱢ ᱢᱮᱱᱟᱜ ᱛᱟᱵᱚᱣᱟ ᱪᱟᱸᱫᱽᱜᱚᱸᱡᱽ ᱨᱮ᱾ ᱴᱷᱤᱠ ᱜᱮᱭᱟ, ᱟᱫᱚ ᱱᱤᱛᱚᱜ ᱫᱚ ᱱᱟᱦᱟᱜ ᱪᱟᱸᱫᱽᱜᱚᱸᱡᱽ ᱞᱟᱹᱜᱤᱫ ᱞᱮ ᱨᱮᱰᱤᱜ ᱠᱟᱱᱟ, ᱥᱟᱢᱟᱱ ᱠᱚ ᱥᱟᱢᱴᱟᱜ ᱠᱟᱱᱟ ᱟᱨ ᱤᱧ ᱜᱚᱜ ᱩᱛᱟᱹᱨ ᱠᱟᱜᱼᱟ᱾ ᱱᱚᱛᱮ ᱵᱤᱨᱵᱷᱟᱱ ᱵᱟᱹᱵᱩ ᱦᱮᱡ ᱮᱱᱟ᱾ ᱦᱮᱸ᱾ ᱥᱟᱨᱮᱡ ᱟᱠᱟᱱ ᱜᱮᱭᱟ ᱟᱨᱦᱚᱸ ᱱᱩᱠᱤᱱ ᱵᱚᱭᱦᱟ ᱛᱟᱹᱠᱤᱱ᱾ ᱦᱮᱸ᱾ ᱟᱫᱚ ᱠᱟᱹᱴᱤᱡ ᱞᱟᱹᱭ ᱧᱚᱜ ᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱞᱤᱧ ᱟᱹᱰᱤ ᱡᱚᱵᱚᱨᱡᱚᱥᱛ᱾ ᱟᱹᱰᱤ ᱡᱚᱵᱚᱨᱡᱚᱥᱛ᱾ ᱮᱠᱫᱚᱢ ᱥᱮ ᱠᱮᱴᱮᱡ᱾ ᱠᱮᱴᱮᱡ ᱜᱮ? ᱦᱮᱸ, ᱯᱩᱨᱟᱹ ᱠᱮᱴᱮᱡ᱾ ᱚᱠᱟ ᱠᱷᱚᱱᱟᱜ ᱵᱤᱱ ᱦᱮᱡ ᱞᱮᱱᱟ? ᱞᱟᱹᱭ ᱧᱚᱜ ᱵᱤᱱ᱾ ᱟᱹᱞᱤᱧ ᱫᱚ ᱚᱱᱟ ᱵᱩᱱᱤᱭᱟᱫᱽᱯᱩᱨ ᱠᱷᱚᱱᱟᱜ᱾ ᱟᱪᱪᱷᱟ, ᱵᱩᱱᱤᱭᱟᱫᱽᱯᱩᱨ᱾ ᱩᱱᱤ ᱥᱟᱹᱠᱞᱟᱹ᱾ ᱥᱩᱠᱞᱟᱹ ᱫᱟᱣᱟᱜ ᱚᱲᱟᱜ ᱯᱟᱥᱮ ᱨᱮ᱾ ᱥᱟᱹᱠᱞᱟᱹ ᱤᱧ ᱢᱟᱨᱟᱝᱵᱟ ᱠᱟᱱᱟᱭ᱾ ᱟᱪᱪᱷᱟ, ᱟᱪᱪᱷᱟ᱾ ᱩᱱᱤ ᱨᱮ ᱟᱨ ᱤᱭᱟᱹ ᱠᱟᱱᱟᱞᱮ, ᱟᱛᱳ ᱨᱮᱱ ᱩᱱᱤ ᱫᱚ ᱢᱟᱹᱡᱷᱤ ᱦᱟᱲᱟᱢ ᱠᱟᱱᱟᱭ᱾ ᱟᱞᱮ᱾ ᱟᱪᱪᱷᱟ᱾ ᱟᱹᱵᱤᱱᱟᱜ ᱧᱩᱛᱩᱢ ᱵᱟᱹᱵᱤᱱ ᱞᱟᱹᱭ ᱞᱮᱫᱟ? ᱟᱹᱞᱤᱧᱟᱜ ᱧᱩᱛᱩᱢ ᱨᱚᱵᱮᱴ ᱟᱨ ᱱᱩᱭᱟᱜ ᱟᱢᱟᱭ᱾ ᱥᱚᱧᱡᱚᱭ ᱢᱟᱨᱰᱤ᱾ ᱦᱮᱸ᱾ ᱟᱪᱪᱷᱟ᱾ ᱟᱹᱰᱤ ᱡᱚᱵᱚᱨᱡᱚᱥᱛ ᱞᱤᱧ ᱟᱹᱭᱠᱟᱹᱣ ᱠᱮᱫᱟ᱾ ᱴᱷᱤᱠ᱾ ᱟᱢᱟᱜ ᱵᱷᱤᱰᱤᱭᱳ ᱟᱹᱰᱤ ᱠᱟᱡᱟᱠ ᱞᱤᱧ ᱧᱮᱞᱟ᱾ ᱦᱮᱸ᱾ ᱴᱷᱤᱠ᱾ ᱴᱷᱤᱠ ᱜᱮᱭᱟ ᱛᱚᱵᱮ, ᱦᱮᱸ᱾ ᱟᱭᱢᱟ ᱥᱟᱨᱦᱟᱣ, ᱦᱮᱸ᱾ ᱵᱚᱭᱦᱟ ᱠᱤᱱ᱾ ᱟᱫᱚ ᱛᱟᱵᱚᱱ ᱱᱤᱛᱚᱜ ᱫᱚ ᱥᱟᱢᱟᱱ ᱠᱚ ᱞᱳᱰ ᱦᱩᱭᱱᱟ᱾ ᱦᱟᱯᱮ ᱵᱟᱹᱵᱩ, ᱦᱟᱯᱮ ᱤᱧ ᱩᱰᱩᱠ ᱦᱚᱪᱚᱧ ᱢᱮ᱾ ᱟᱫᱚ ᱵᱟᱦᱨᱮ ᱯᱩᱨᱟᱹ ᱠᱩᱦᱲᱟᱹ ᱛᱮ ᱧᱩᱛ ᱪᱟᱵᱟ ᱟᱠᱟᱫᱼᱟᱭ ᱯᱩᱨᱟᱹ᱾ ᱧᱮᱞ ᱯᱮ᱾ ᱯᱩᱨᱟᱹ ᱱᱚᱛᱮ ᱨᱮ ᱟᱨᱦᱚᱸ ᱠᱚ ᱞᱳᱰᱮᱫ ᱜᱮᱭᱟ ᱩᱱᱠᱩ ᱛᱟᱵᱚᱱ᱾ ᱟᱨ ᱦᱟᱱᱛᱮ ᱫᱚ ᱯᱩᱨᱟᱹ ᱧᱩᱛ ᱟᱠᱟᱱᱟ᱾ ᱯᱩᱨᱟᱹ ᱧᱮᱞ ᱛᱟᱵᱚᱱ ᱯᱮ ᱱᱚᱛᱮ, ᱱᱚᱜᱼᱚᱭ ᱯᱩᱨᱟᱹ ᱧᱩᱛ ᱜᱮ, ᱠᱷᱟᱹᱞᱤ ᱤᱧ ᱛᱮᱫ ᱤᱧ ᱧᱮᱞᱚᱜ ᱠᱟᱱᱟ᱾ ᱟᱨ ᱱᱚᱰᱮ ᱥᱩᱨ ᱨᱮ ᱵᱚᱥ ᱢᱮᱱᱟᱜᱼᱟ ᱢᱮᱱᱛᱮ ᱵᱚᱥ ᱧᱮᱞᱚᱜ ᱠᱟᱱᱟ᱾ ᱟᱨ ᱱᱚᱛᱮ ᱨᱮ ᱛᱩᱲᱤ ᱵᱟᱜᱟᱱ ᱠᱚ ᱢᱮᱱᱟᱜᱼᱟ, ᱚᱱᱟ ᱫᱚ ᱵᱟᱭ ᱧᱮᱞ ᱴᱷᱤᱠᱟᱹᱜ ᱠᱟᱱᱟ᱾ ᱚᱱᱛᱮ ᱨᱮ ᱵᱟᱹᱲᱤ ᱠᱚ ᱢᱚᱡᱟᱭᱮᱫᱼᱟ, ᱟᱫᱚ ᱚᱱᱛᱮ ᱱᱟᱦᱟᱜ ᱞᱤᱧ ᱪᱟᱞᱟᱜ ᱞᱟᱹᱜᱤᱫ ᱵᱤᱨᱵᱷᱟᱱ ᱵᱟᱹᱵᱩ ᱛᱟᱹᱞᱤᱧ᱾ ᱟᱫᱚ ᱛᱤᱨᱮ ᱱᱟᱦᱟᱜ ᱩᱰᱩᱠᱚᱜ ᱠᱟᱱᱟ, ᱪᱮᱫ ᱞᱮᱠᱟ ᱠᱚ ᱢᱚᱡᱟᱭᱮᱫᱼᱟ, ᱟᱫᱚᱞᱤᱧ ᱥᱮᱱ ᱧᱟᱢ ᱠᱚᱣᱟ ᱥᱮ ᱱᱟᱦᱟᱜ ᱵᱟᱝ, ᱦᱟᱯᱮ ᱧᱮᱞ ᱠᱚᱣᱟᱞᱤᱧ᱾ ᱟᱫᱚ ᱛᱟᱵᱚᱱ ᱱᱚᱛᱮ ᱨᱮ ᱟᱨᱦᱚᱸ ᱵᱚᱭᱦᱟ ᱠᱚ ᱧᱟᱢ ᱟᱠᱟᱫ ᱠᱚ ᱛᱟᱵᱚᱣᱟ᱾ ᱯᱩᱨᱟᱹ ᱜᱚᱰᱟ ᱜᱮ᱾ ᱞᱟᱹᱭ ᱯᱮ ᱛᱟᱵᱚᱱ, ᱪᱮᱫ ᱞᱮᱠᱟ ᱯᱮ ᱵᱩᱡᱷᱟᱹᱣ ᱠᱮᱜᱼᱟ? ᱡᱟᱢᱠᱟᱣ ᱥᱮ ᱵᱟᱝᱟ? ᱟᱹᱰᱤ ᱡᱟᱢᱠᱟᱣ, ᱟᱹᱰᱤ ᱡᱟᱢᱠᱟᱣ᱾ ᱡᱟᱢᱠᱟᱣ ᱜᱮᱛᱚ? ᱟᱹᱰᱤ ᱡᱟᱢᱠᱟᱣ᱾ ᱟᱫᱚ ᱚᱠᱟ ᱠᱷᱚᱱᱟᱜ ᱯᱮ ᱦᱮᱡ ᱞᱮᱱ ᱛᱟᱵᱚᱣᱟ? ᱟᱞᱮ ᱫᱚ ᱱᱚᱰᱮ ᱞᱳᱠᱟᱞ ᱯᱟᱨᱴᱤ ᱠᱟᱱ ᱜᱮᱭᱟᱞᱮ, ᱵᱩᱱᱤᱭᱟᱫᱽᱯᱩᱨ ᱨᱮᱱ ᱠᱟᱱ ᱜᱮᱭᱟᱞᱮ᱾ ᱟᱪᱪᱷᱟ, ᱵᱩᱱᱤᱭᱟᱫᱽᱯᱩᱨ ᱨᱮᱱ ᱜᱮ? ᱦᱮᱸ, ᱦᱮᱸ᱾ ᱴᱷᱤᱠ᱾ ᱟᱹᱰᱤ ᱟᱭᱢᱟ ᱟᱭᱢᱟ ᱥᱟᱨᱦᱟᱣ᱾ ᱦᱮᱸ᱾ ᱴᱷᱤᱠ ᱦᱮ᱾ ᱦᱮᱸ, ᱴᱷᱤᱠ ᱜᱮᱭᱟ᱾ ᱟᱫᱚ ᱛᱟᱵᱚᱱ ᱱᱤᱛᱚᱜ ᱫᱚ ᱚᱸᱰᱮ ᱠᱷᱚᱱᱟᱜ ᱞᱤᱧ ᱯᱚᱪᱚᱡ ᱦᱮᱡ ᱟᱠᱟᱱᱟ, ᱚᱸᱰᱮ ᱜᱟᱛᱮ ᱠᱚᱲᱟ ᱠᱚ ᱴᱷᱮᱱ ᱠᱷᱚᱱᱟᱜ, ᱦᱮᱸ ᱪᱮ᱾ ᱟᱨ ᱱᱚᱛᱮ ᱨᱮ ᱱᱟᱦᱟᱜ ᱪᱟ ᱧᱩ ᱞᱤᱧ ᱦᱮᱡ ᱟᱠᱟᱱᱟ ᱵᱤᱨᱵᱷᱟᱱ ᱵᱟᱹᱵᱩ ᱛᱟᱹᱞᱤᱧ᱾ ᱱᱚᱛᱮ ᱨᱮ ᱵᱤᱨᱵᱷᱟᱱ ᱵᱟᱹᱵᱩ ᱛᱟᱵᱚᱱ ᱪᱟ ᱫᱚ ᱱᱟᱦᱟᱜ ᱟᱹᱣᱨᱤ ᱠᱚ ᱮᱢᱟ ᱞᱤᱧᱟ ᱱᱟᱦᱟᱜ, ᱦᱮᱸ ᱪᱮ? ᱛᱤᱨᱮ ᱱᱟᱦᱟᱜ ᱠᱚ ᱮᱢᱟ ᱞᱤᱧ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱢᱤᱫᱴᱷᱮᱱ ᱯᱮᱲᱟ ᱚᱲᱟᱜ ᱞᱮ ᱪᱟᱞᱟᱜ ᱠᱟᱱᱟ, ᱦᱮᱸ ᱪᱮ? ᱟᱫᱚ ᱱᱚᱝᱠᱟᱱ ᱜᱟᱹᱰᱤ ᱨᱮᱞᱮ ᱫᱮᱡ ᱟᱠᱟᱱᱟ, ᱡᱟᱦᱟᱸ ᱠᱤ ᱚᱠᱚᱭ ᱫᱚ ᱞᱟᱭᱤᱵᱷ ᱨᱮ ᱯᱨᱚᱛᱷᱚᱢ᱾ ᱚᱠᱚᱭ ᱫᱚ ᱞᱟᱭᱤᱵᱷ ᱨᱮ ᱯᱨᱚᱛᱷᱚᱢ, ᱦᱮᱸ ᱪᱮ? ᱦᱳᱭ᱾ ᱟᱫᱚ ᱱᱟᱦᱟᱜ ᱱᱤᱛᱚᱜ ᱫᱚ ᱱᱟᱦᱟᱜ ᱵᱷᱤᱛᱤᱨ ᱠᱷᱚᱱᱟᱜ ᱫᱚ ᱵᱟᱯᱮ ᱴᱷᱤᱠᱟᱹ ᱫᱟᱲᱮᱭᱟᱜ ᱠᱟᱱᱟ ᱪᱮᱫ ᱜᱟᱹᱰᱤ ᱠᱟᱱᱟ ᱱᱟᱦᱟᱜ, ᱦᱮᱸ ᱪᱮ? ᱵᱟᱝ, ᱵᱟᱝ, ᱚᱱᱟ ᱫᱚ ᱥᱟᱢᱟᱝ ᱠᱷᱚᱱ ᱫᱚ ᱟᱞᱚ ᱵᱤᱱ ᱫᱮᱠᱷᱟᱣᱟ᱾ ᱵᱷᱤᱛᱤᱨ ᱠᱷᱚᱱ ᱜᱮ ᱫᱮᱠᱷᱟᱣ ᱠᱚᱵᱤᱱ᱾ ᱱᱚᱜᱼᱚᱭ ᱱᱟᱦᱟᱜ ᱵᱷᱤᱛᱤᱨ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱ ᱛᱟᱵᱚᱱᱟ, ᱦᱮᱸ ᱪᱮ? ᱟᱫᱚ ᱱᱚᱰᱮ ᱠᱷᱚᱱᱟᱜ ᱜᱮ ᱴᱷᱤᱠᱟᱹᱭ ᱯᱮ ᱱᱟᱦᱟᱜ ᱪᱮᱫ ᱜᱟᱹᱰᱤ ᱠᱟᱱᱟ᱾ ᱱᱚᱜᱼᱚᱭ᱾ ᱟᱹᱰᱤ ᱮᱠᱥᱟᱭᱴᱮᱰ ᱵᱩᱡᱷᱟᱹᱜ ᱠᱟᱱᱟ, ᱦᱮᱸ, ᱯᱟᱦᱞᱤ ᱵᱟᱨ ᱱᱟᱦᱟᱜ ᱱᱚᱝᱠᱟᱱ ᱜᱟᱹᱰᱤ ᱨᱮ ᱫᱩᱲᱩᱵ ᱦᱩᱭᱩᱜ ᱠᱟᱱᱟ, ᱦᱮᱸ ᱪᱮ? ᱯᱩᱨᱟᱹ ᱯᱩᱱ ᱦᱚᱲ ᱞᱮ ᱨᱮᱰᱮᱫ ᱯᱮᱰᱮᱫ ᱟᱠᱟᱱᱟ ᱱᱚᱛᱮ ᱨᱮ᱾ ᱟᱨ ᱢᱟᱲᱟᱝ ᱨᱮᱫᱚ ᱱᱟᱦᱟᱜ ᱰᱨᱟᱭᱵᱷᱟᱨ ᱢᱮᱥᱟ ᱱᱟᱦᱟᱜ ᱯᱮ ᱦᱚᱲ ᱢᱮᱱᱟᱜ ᱠᱚᱣᱟ ᱢᱟᱲᱟᱝ ᱨᱮᱫᱚ᱾ ᱟᱫᱚ ᱱᱟᱦᱟᱜ ᱯᱮᱲᱟ ᱚᱲᱟᱜ ᱞᱮ ᱥᱮᱴᱮᱨ ᱮᱱᱟ, ᱟᱫᱚ ᱱᱤᱛᱚᱜ ᱫᱚᱞᱮ ᱩᱰᱩᱠᱚᱜ ᱠᱟᱱᱟ᱾ ᱱᱩᱠᱩ ᱠᱚ ᱛᱟᱵᱚᱱ᱾ ᱢᱤᱫ ᱦᱚᱲ ᱫᱚ ᱦᱟᱱᱛᱮ ᱠᱷᱚᱱᱟᱜ ᱩᱰᱩᱠᱮᱱ ᱛᱟᱵᱚᱣᱟ᱾ ᱦᱳᱭ᱾ ᱱᱚᱜᱼᱚᱭ ᱛᱟᱵᱚᱱ ᱜᱟᱹᱰᱤ ᱫᱚ᱾ ᱟᱫᱚ ᱯᱮᱲᱟ ᱚᱲᱟᱜ ᱠᱷᱚᱱᱟᱜ ᱱᱤᱛᱚᱜ ᱫᱚᱞᱮ ᱨᱩᱣᱟᱹᱲ ᱦᱮᱡ ᱟᱠᱟᱱᱟ᱾ ᱟᱹᱰᱤ ᱠᱤᱪᱷᱩ ᱞᱮ ᱡᱚᱢ ᱧᱩ ᱠᱮᱜᱼᱟ, ᱦᱮᱸ ᱪᱮ, ᱠᱮᱠ ᱠᱚ, ᱵᱤᱥᱠᱩᱴ ᱠᱚ, ᱛᱟᱨᱯᱚᱨᱮ ᱚᱱᱟ ᱱᱩᱱ ᱢᱟᱨᱟᱝ ᱢᱟᱨᱟᱝ ᱜᱚᱞᱟ ᱜᱚᱞᱟ ᱚᱱᱟᱞᱮ ᱟᱹᱜᱩ ᱛᱚᱨᱟ ᱟᱠᱟᱫᱼᱟ ᱱᱟᱦᱟᱜ, ᱤᱧ ᱫᱮᱠᱷᱟᱣ ᱟᱯᱮᱭᱟ ᱱᱟᱦᱟᱜ᱾ ᱛᱟᱨᱯᱚᱨᱮ ᱪᱟ ᱠᱚ ᱮᱢᱟᱱ ᱛᱮᱢᱟᱱ, ᱚᱱᱟ ᱫᱷᱩᱠᱤ ᱠᱚ, ᱛᱟᱨᱯᱚᱨᱮ ᱱᱟᱦᱟᱜ ᱚᱱᱟ ᱵᱟᱨᱭᱟ ᱞᱮ ᱤᱭᱟᱹ ᱱᱟᱦᱟᱜ ᱞᱮ ᱟᱹᱜᱩ ᱛᱚᱨᱟ ᱟᱠᱟᱫᱼᱟ᱾ ᱢᱤᱫᱴᱟᱝ ᱫᱚ ᱱᱟᱦᱟᱜ ᱟᱞᱮ ᱵᱤᱴᱤ ᱱᱟᱦᱟᱜ ᱮ ᱠᱚᱭ ᱠᱮᱫ ᱞᱮᱭᱟ, ᱚᱱᱮ ᱚᱱᱟ ᱠᱟᱱᱟ᱾ ᱫᱮᱠᱷᱟᱣ ᱧᱚᱜ ᱢᱮ ᱱᱚᱛᱮ᱾ ᱦᱳᱭ᱾ ᱦᱳᱭ᱾ ᱟᱨ ᱵᱟᱨᱭᱟ ᱫᱚ ᱱᱟᱦᱟᱜ ᱜᱟᱹᱰᱤ ᱨᱮᱞᱮ ᱵᱟᱭ ᱠᱮᱜᱼᱟ, ᱱᱚᱝᱠᱟᱱᱟᱜ ᱜᱮ ᱱᱟᱦᱟᱜ᱾ ᱚᱱᱛᱮ ᱨᱮ ᱡᱟᱦᱟᱸ ᱵᱚᱱ ᱧᱮᱞᱮᱫ ᱫᱚ, ᱚᱱᱟ ᱦᱩᱲᱩ ᱠᱚ ᱜᱟᱫᱟ ᱟᱠᱟᱜᱼᱟ, ᱚᱱᱟ ᱠᱚ ᱟᱹᱠᱷᱨᱤᱧ ᱮᱫᱟ, ᱢᱟᱱᱰᱤ ᱨᱮᱠᱚ ᱮᱢ ᱮᱫᱟ ᱱᱚᱣᱟ᱾ ᱠᱤᱥᱟᱱ ᱢᱟᱱᱰᱤ ᱨᱮᱠᱚ ᱮᱢ ᱮᱫᱟ, ᱦᱮᱸ, ᱱᱚᱣᱟ ᱰᱷᱮᱨ ᱫᱟᱢ ᱠᱚ ᱧᱟᱢᱟ, ᱥᱚᱨᱠᱟᱨᱤ ᱨᱮᱴ᱾ ᱱᱚᱣᱟ ᱫᱚ ᱱᱟᱦᱟᱜ ᱛᱤᱱᱟᱹᱜ, 2300 ᱴᱟᱠᱟ ᱠᱩᱭᱤᱱᱴᱟᱞ᱾ ᱟᱵᱚ ᱥᱮᱫ ᱢᱟ ᱛᱤᱱᱟᱹᱜ, 1600 ᱥᱮ 1700 ᱴᱟᱠᱟ ᱠᱩᱭᱤᱱᱴᱟᱞ᱾ ᱡᱚᱛᱚ ᱱᱟᱦᱟᱜ ᱥᱚᱨᱱᱚ ᱦᱩᱲᱩ ᱠᱟᱱᱟ, ᱥᱟᱵ ᱠᱟᱛᱮ ᱞᱮ ᱧᱮᱞ ᱠᱮᱜᱼᱟ᱾ ᱟᱫᱚ ᱛᱟᱵᱚ ᱱᱤᱛᱚᱜ ᱫᱚ ᱱᱟᱦᱟᱜ ᱚᱱᱟ ᱯᱷᱤᱞᱰ ᱠᱷᱚᱱᱟᱜ ᱫᱚᱞᱮ ᱩᱰᱩᱠ ᱟᱠᱟᱱᱟ ᱟᱨ ᱱᱚᱣᱟ ᱵᱩᱱᱤᱭᱟᱹᱫᱽᱯᱩᱨ ᱨᱮᱞᱮ ᱛᱤᱸᱜᱩ ᱧᱚᱜ ᱟᱠᱟᱱᱟ᱾ ᱟᱨ ᱪᱮᱫ ᱠᱷᱟᱹᱛᱤᱨ ᱱᱟᱦᱟᱜ ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱡᱟᱠ, ᱢᱚᱴᱟᱢᱩᱴᱤ ᱱᱤᱛᱚᱜ ᱫᱚ ᱱᱟᱦᱟᱜ ᱞᱮ ᱪᱟᱞᱟᱜ ᱠᱟᱱᱟ ᱱᱟᱦᱟᱜ ᱪᱟᱸᱫᱽᱜᱚᱸᱡᱽ, ᱦᱮᱸ ᱪᱮ᱾ ᱟᱨ ᱚᱱᱟ ᱥᱩᱨ ᱠᱚᱨᱮᱱ ᱡᱟᱦᱟᱸ ᱛᱤᱱᱟᱹᱜ ᱜᱮ ᱱᱟᱦᱟᱜ ᱚᱰᱤᱭᱮᱱᱥ ᱠᱚ ᱢᱮᱱᱟᱜ ᱯᱮ ᱛᱟᱵᱚᱣᱟ, ᱛᱚ ᱦᱤᱡᱩᱜ ᱯᱮ ᱛᱟᱵᱚᱱ ᱡᱟᱛᱨᱟ ᱧᱮᱞ, ᱮᱱᱡᱚᱭᱟᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ᱾ ᱥᱟᱱᱟᱢ ᱠᱚᱜᱮ ᱡᱚᱦᱟᱨ᱾